ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱨᱚᱯᱚᱲᱟ ᱯᱷᱤᱞᱢ ᱵᱤᱥᱚᱭ ᱛᱮ, ᱟᱨ ᱚᱱᱟ ᱯᱷᱤᱞᱢ ᱨᱮᱱᱟᱜ ᱧᱩᱛᱩᱢ ᱫᱚ ᱦᱩᱭᱩᱜ ᱠᱟᱱᱟ ᱠᱟᱱᱛᱟᱨᱟ ᱪᱟᱯᱴᱟᱨ 1᱾ ᱥᱟᱹᱨᱤᱜᱮ ᱵᱚᱭᱦᱟ ᱢᱤᱥᱤ ᱠᱚ, ᱱᱚᱣᱟ ᱠᱟᱱᱛᱟᱨᱟ ᱪᱟᱯᱴᱟᱨ 1 ᱨᱮ ᱱᱚᱝᱠᱟᱱ ᱥᱤᱱ ᱫᱮᱠᱷᱟᱣ ᱟᱠᱟᱱᱟ, ᱢᱮᱱᱫᱚ ᱮᱠᱪᱩᱭᱮᱞᱤ ᱞᱟᱹᱭ ᱞᱮᱠᱷᱟᱱ ᱫᱚ ᱱᱚᱣᱟ ᱫᱚ ᱟᱵᱚ ᱠᱚᱣᱟᱜ ᱥᱴᱳᱨᱤ ᱜᱮ, ᱟᱵᱚ ᱠᱚᱣᱟᱜ ᱥᱴᱳᱨᱤ, ᱟᱹᱫᱤᱵᱟᱹᱥᱤ ᱦᱚᱲᱟᱜ ᱥᱴᱳᱨᱤ᱾ ᱢᱟᱱᱮ ᱠᱷᱟᱹᱞᱤ ᱟᱹᱫᱤᱵᱟᱹᱥᱤ ᱫᱚ ᱵᱟᱝᱟ, ᱟᱹᱰᱤᱜᱟᱱ ᱚᱱᱠᱟ ᱟᱵᱚ ᱱᱚᱣᱟ ᱫᱩᱱᱤᱭᱟᱹ ᱨᱮ ᱢᱮᱱᱟᱜ ᱠᱟᱜ ᱠᱚᱣᱟ ᱡᱟᱦᱟᱸᱭ ᱫᱚ ᱢᱟᱱᱮ ᱠᱟᱹᱴᱤᱡ ᱛᱟᱞᱟᱝ ᱥᱮᱫᱟᱭ ᱧᱚᱜ ᱠᱚ, ᱩᱱᱠᱩ ᱠᱚᱫᱚ ᱱᱚᱝᱠᱟᱱ ᱥᱴᱳᱨᱤ ᱵᱷᱤᱛᱤᱨ ᱨᱮᱠᱚ ᱛᱟᱦᱮᱸ ᱠᱟᱱᱟ ᱟᱨ ᱟᱵᱚ ᱠᱚᱫᱚ ᱱᱤᱛᱚᱜ ᱫᱷᱟᱹᱵᱤᱡ ᱚᱱᱠᱟᱱ ᱥᱴᱳᱨᱤ ᱨᱮᱜᱮ ᱢᱮᱱᱟᱜ ᱠᱟᱜ ᱵᱚᱱᱟ᱾ ᱡᱟᱦᱟᱸ ᱞᱮᱠᱟᱱ ᱠᱟᱛᱷᱟ ᱥᱚᱫᱚᱨ ᱟᱠᱟᱱᱟ ᱠᱟᱱᱛᱟᱨᱟ ᱯᱷᱤᱞᱢ ᱨᱮ, ᱠᱟᱱᱛᱟᱨᱟ ᱪᱟᱯᱴᱟᱨ 1᱾ ᱫᱤᱱᱠᱟᱞᱚᱢ ᱢᱤᱫᱴᱟᱝ ᱯᱷᱤᱞᱢ ᱨᱤᱞᱤᱡᱽ ᱞᱮᱱᱟ ᱠᱟᱱᱛᱟᱨᱟ, ᱚᱱᱟ ᱫᱚ ᱠᱟᱱᱱᱟᱲᱟ ᱵᱷᱟᱥᱟ ᱛᱮ, ᱛᱚ ᱠᱚᱨᱱᱟᱴᱚᱠ ᱨᱮᱱᱟᱜ ᱡᱟᱦᱟᱸ ᱵᱷᱟᱥᱟ ᱦᱮᱱᱟᱜ ᱠᱟᱜᱼᱟ, ᱟᱨ ᱚᱱᱟᱨᱮ ᱰᱟᱭᱨᱮᱠᱥᱚᱱ, ᱚᱱᱟ ᱥᱟᱞᱟᱜ ᱛᱮ ᱦᱤᱨᱳ, ᱚᱱᱟ ᱥᱟᱞᱟᱜ ᱛᱮ ᱚᱞ ᱞᱮᱜᱼᱟᱭ ᱡᱟᱦᱟᱸᱭ, ᱩᱱᱤ ᱫᱚ ᱢᱤᱫᱴᱟᱝ ᱦᱚᱲ ᱜᱮ, ᱩᱱᱤᱭᱟᱜ ᱧᱩᱛᱩᱢ ᱫᱚ ᱨᱤᱥᱚᱵ ᱥᱮᱴᱴᱤ᱾ ᱟᱫᱚ ᱚᱱᱟᱨᱮ ᱡᱚᱠᱷᱚᱱ ᱥᱟᱠᱥᱮᱥ ᱧᱟᱢ ᱮᱱᱟ, ᱱᱤᱭᱟᱹ ᱫᱷᱟᱣ ᱦᱤᱱᱫᱤ ᱛᱮᱠᱚ ᱰᱟᱵᱤᱝ ᱠᱮᱜᱼᱟ, ᱛᱮᱞᱜᱩ ᱛᱮ, ᱛᱟᱢᱤᱞ ᱛᱮ, ᱢᱟᱞᱟᱭᱟᱞᱚᱢ ᱛᱮ, ᱫᱩᱱᱤᱭᱟᱹ ᱞᱮᱝᱜᱩᱭᱮᱡᱽ ᱛᱮᱠᱚ ᱰᱟᱵᱤᱝ ᱠᱮᱫ ᱛᱮ ᱱᱤᱭᱟᱹ ᱫᱷᱟᱣ ᱫᱩᱥᱨᱟᱹ ᱟᱨ ᱢᱤᱫᱴᱟᱝ ᱠᱚ ᱵᱮᱱᱟᱣ ᱠᱮᱜᱼᱟ ᱠᱟᱱᱛᱟᱨᱟ ᱪᱟᱯᱴᱟᱨ 1, ᱫᱩᱱᱤᱭᱟᱹ ᱨᱤᱱ ᱦᱚᱲ ᱠᱚ ᱧᱮᱞ ᱫᱟᱲᱮᱭᱟᱜ ᱢᱟ᱾ ᱟᱨ ᱱᱚᱣᱟ ᱦᱚᱸ ᱥᱩᱯᱟᱨ ᱰᱩᱯᱟᱨ ᱦᱤᱴ᱾ ᱦᱚᱞᱟᱱᱚᱜ ᱤᱧ ᱪᱟᱞᱟᱣ ᱞᱮᱱᱟ, ᱧᱮᱞ ᱠᱟᱛᱮ ᱤᱧ ᱦᱮᱡ ᱟᱠᱟᱱᱟ, ᱢᱟᱱᱮ ᱵᱟᱝ ᱯᱮ ᱵᱷᱟᱹᱵᱤ ᱫᱟᱲᱮᱭᱟᱜᱼᱟ ᱚᱱᱠᱟᱱ ᱥᱤᱱ ᱢᱮᱱᱟᱜᱼᱟ ᱠᱟᱱᱛᱟᱨᱟ ᱪᱟᱯᱴᱟᱨ 1 ᱨᱮ᱾ ᱟᱵᱚᱣᱟᱜ ᱩᱭᱦᱟᱹᱨ ᱵᱟᱦᱨᱮ ᱨᱮ᱾ ᱚᱱᱟ ᱥᱤᱱ ᱵᱟᱨᱮᱛᱮ ᱩᱱᱟᱹᱜ ᱵᱟᱹᱧ ᱞᱟᱹᱭᱮᱜᱼᱟ, ᱢᱮᱱᱠᱷᱟᱱ ᱚᱱᱟ ᱨᱮᱱᱟᱜ ᱢᱮᱱ ᱥᱴᱳᱨᱤ ᱡᱟᱦᱟᱸ, ᱚᱱᱟ ᱢᱮᱱ ᱥᱴᱳᱨᱤ ᱫᱚ ᱟᱵᱚᱣᱟᱜ ᱠᱟᱞᱪᱟᱨ ᱥᱟᱞᱟᱜ ᱯᱩᱨᱟᱹ ᱨᱤᱞᱮᱴ ᱢᱮᱱᱟᱜ ᱠᱟᱜᱼᱟ᱾ ᱮᱠᱪᱩᱭᱮᱞᱤ ᱚᱱᱟ ᱫᱚ ᱟᱠᱚ ᱚᱱᱟ ᱠᱚᱨᱱᱟᱴᱚᱠ ᱨᱮᱱᱟᱜ ᱢᱤᱫᱴᱟᱝ ᱟᱠᱚ ᱟᱹᱛᱩ ᱨᱮᱱᱟᱜ ᱠᱟᱞᱪᱟᱨ ᱠᱟᱱᱟ᱾ ᱟᱡ ᱡᱟᱦᱟᱸ ᱤᱱᱴᱟᱨᱵᱷᱤᱭᱩ ᱠᱚᱨᱮ ᱞᱟᱹᱭ ᱵᱟᱲᱟᱭᱟ, ᱩᱱᱤ ᱨᱤᱥᱚᱵ ᱥᱮᱴᱴᱤ ᱡᱟᱦᱟᱸᱭ ᱦᱟᱸᱜ ᱰᱟᱭᱨᱮᱠᱴᱚᱨ ᱟᱨ ᱵᱟᱝ ᱟᱠᱴᱚᱨ ᱦᱤᱨᱳ ᱞᱮᱠᱟᱛᱮ ᱡᱟᱦᱟᱸᱭ ᱟᱨ ᱵᱟᱝ ᱟᱡ ᱜᱮ ᱚᱞ ᱠᱟᱜᱼᱟᱭ ᱚᱱᱟ ᱯᱷᱤᱞᱢ, ᱛᱚ ᱩᱱᱤ ᱡᱟᱦᱟᱸᱭ ᱞᱟᱹᱭ ᱵᱟᱲᱟᱭᱮᱫᱼᱟ ᱟᱠᱚ ᱟᱹᱛᱩ ᱨᱮᱱᱟᱜ, ᱟᱠᱚ ᱴᱚᱞᱟ ᱨᱮᱱᱟᱜ ᱚᱱᱟ ᱫᱚ ᱠᱟᱹᱦᱱᱤ ᱠᱟᱱᱟ, ᱢᱮᱱᱠᱷᱟᱱ ᱱᱚᱣᱟ ᱠᱟᱹᱦᱱᱤ ᱫᱚ ᱟᱵᱚ ᱥᱮᱫ ᱨᱮ ᱟᱵᱚᱣᱟᱜ ᱠᱟᱹᱦᱱᱤ ᱥᱟᱞᱟᱜ ᱯᱩᱨᱟᱹ ᱢᱮᱪ ᱜᱮᱭᱟ ᱟᱨ ᱥᱚᱢᱟᱱ ᱜᱮᱭᱟ᱾ ᱟᱵᱚ ᱦᱚᱸ ᱵᱤᱨ ᱫᱷᱟᱨᱮ ᱵᱩᱨᱩ ᱫᱷᱟᱨᱮ ᱠᱚᱨᱮ ᱜᱮᱵᱚᱱ ᱛᱟᱦᱮᱱ ᱠᱟᱱᱟ, ᱵᱩᱨᱩ ᱵᱷᱤᱛᱨᱤ ᱠᱚᱨᱮ ᱵᱚᱱ ᱛᱟᱦᱮᱱ ᱠᱟᱱᱟ᱾ ᱟᱨ ᱟᱵᱚᱨᱮᱱ ᱵᱚᱸᱜᱟ ᱵᱩᱨᱩ ᱫᱚ ᱚᱠᱚᱭ? ᱢᱟᱨᱟᱝ ᱵᱩᱨᱩ᱾ ᱟᱵᱚ ᱵᱚᱱ ᱢᱟᱱᱟᱣ ᱵᱟᱛᱟᱭ ᱠᱟᱱᱟ᱾ ᱟᱨ ᱪᱮᱫ ᱵᱚᱱ ᱵᱚᱸᱜᱟᱭᱮᱫᱼᱟ? ᱫᱷᱤᱨᱤ ᱵᱚᱱ ᱵᱚᱸᱜᱟᱭᱮᱫᱼᱟ᱾ ᱩᱱᱤ ᱫᱷᱤᱨᱤ ᱜᱮ ᱛᱟᱵᱚᱱ ᱢᱟᱨᱟᱝ ᱵᱩᱨᱩ᱾ ᱟᱨ ᱡᱟᱦᱟᱱᱟᱜ ᱮᱴᱠᱮᱴᱚᱬᱮ, ᱥᱩᱠ ᱥᱟᱱᱛᱤ ᱡᱚᱠᱷᱟᱜ ᱡᱟᱦᱟᱸ ᱛᱤᱱᱟᱹᱜ ᱜᱮ ᱚᱥᱩᱵᱤᱫᱷᱟ ᱦᱩᱭᱩᱜᱼᱟ, ᱟᱵᱚ ᱵᱚᱱ ᱨᱩᱢᱩᱜ ᱠᱟᱱᱟ᱾ ᱟᱵᱚ ᱮ ᱨᱩᱢᱩᱜ ᱠᱟᱱᱟᱭ ᱢᱤᱫ ᱦᱚᱲ, ᱩᱱᱤ ᱦᱟᱸᱜ ᱮ ᱞᱟᱹᱭᱮᱜᱼᱟᱭ ᱱᱚᱝᱠᱟ ᱱᱚᱝᱠᱟ ᱱᱚᱣᱟ ᱵᱮᱢᱟᱨ ᱟᱠᱟᱱᱟᱭ, ᱵᱟᱠᱷᱟᱡ ᱱᱟᱝᱠᱟᱭ ᱯᱮ, ᱱᱩᱭ ᱵᱮᱥᱚᱜᱼᱟᱭ᱾ ᱚᱱᱮ ᱡᱮ ᱵᱤᱞᱤᱵᱷ, ᱚᱱᱮ ᱡᱮ ᱵᱤᱥᱣᱟᱥ ᱟᱵᱚ ᱚᱱᱟ ᱫᱷᱤᱨᱤ ᱪᱮᱛᱟᱱ ᱨᱮ, ᱚᱱᱮ ᱡᱮ ᱢᱟᱨᱟᱝ ᱵᱩᱨᱩ ᱪᱮᱛᱟᱱ ᱨᱮ ᱡᱟᱦᱟᱸ ᱵᱤᱥᱣᱟᱥ ᱢᱮᱱᱟᱜᱼᱟ, ᱯᱩᱨᱟᱹ ᱮᱠᱡᱟᱠᱴ ᱚᱱᱠᱟᱱᱟᱜ ᱵᱤᱥᱣᱟᱥ ᱜᱮ ᱚᱱᱟ ᱠᱟᱱᱛᱟᱨᱟ ᱯᱷᱤᱞᱢ ᱨᱮᱠᱚ ᱫᱮᱠᱷᱟᱣ ᱟᱠᱟᱫᱼᱟ᱾ ᱱᱚᱜᱼᱚᱭ ᱱᱚᱣᱟ ᱥᱴᱳᱨᱤ ᱤᱫᱤ ᱠᱟᱛᱮ, ᱱᱚᱣᱟ ᱥᱴᱳᱨᱤ ᱪᱮᱛᱟᱱ ᱨᱮ ᱵᱤᱜᱽ ᱵᱟᱡᱮᱴ ᱢᱮᱱᱫᱚ ᱯᱩᱨᱟᱹ ᱠᱳᱴᱤ ᱠᱳᱴᱤ ᱴᱟᱠᱟ ᱠᱷᱚᱨᱪᱚ ᱠᱟᱛᱮ ᱡᱚᱠᱷᱚᱱ ᱯᱷᱤᱞᱢ ᱠᱚ ᱵᱮᱱᱟᱣ ᱠᱮᱜᱼᱟ, ᱯᱩᱨᱟᱹ ᱥᱩᱯᱟᱨ ᱰᱩᱯᱟᱨ ᱦᱤᱴ᱾ ᱚᱠᱚᱭ ᱦᱚᱸ ᱵᱟᱠᱚ ᱵᱷᱟᱹᱵᱤ ᱞᱮᱜᱼᱟ ᱱᱚᱜᱼᱚᱭ ᱱᱚᱣᱟ ᱵᱤᱨ ᱫᱷᱟᱨᱮ ᱨᱮ ᱡᱟᱦᱟᱸᱭ ᱟᱹᱫᱤᱵᱟᱹᱥᱤ ᱠᱚᱠᱚ ᱛᱟᱦᱮᱱ ᱠᱟᱱᱟ, ᱩᱱᱠᱩᱣᱟᱜ ᱡᱮ ᱱᱚᱜᱼᱚᱭ ᱱᱚᱣᱟ ᱡᱮ ᱥᱴᱳᱨᱤ, ᱱᱚᱜᱼᱚᱭ ᱡᱮ ᱟᱠᱚ ᱠᱚ ᱨᱩᱢᱩᱜ ᱠᱟᱱᱟ, ᱟᱠᱚᱣᱟᱜ ᱡᱮ ᱠᱟᱞᱪᱟᱨ ᱢᱮᱱᱟᱜᱼᱟ, ᱱᱚᱜᱼᱚᱭ ᱱᱚᱣᱟ ᱠᱚ ᱠᱟᱹᱴᱤᱡ ᱯᱷᱤᱞᱢ ᱢᱟᱫᱽᱫᱷᱚᱢ ᱛᱮᱵᱚᱱ ᱟᱹᱜᱩᱭ ᱠᱷᱟᱱ ᱟᱹᱰᱤᱜᱟᱱ ᱦᱤᱴᱚᱜᱼᱟ ᱥᱮ ᱪᱤᱠᱟᱹᱜᱼᱟ, ᱚᱱᱟ ᱛᱤᱥ ᱨᱮᱦᱚᱸ ᱵᱟᱠᱚ ᱵᱷᱟᱹᱵᱤ ᱞᱮᱜᱼᱟ᱾ ᱱᱩᱭ ᱨᱤᱥᱚᱵ ᱥᱮᱴᱴᱤ ᱚᱱᱟᱭ ᱚᱞ ᱠᱮᱫ ᱛᱮ, ᱚᱱᱟ ᱥᱴᱳᱨᱤ ᱞᱮᱠᱟᱛᱮ ᱯᱨᱮᱡᱮᱱᱴ ᱠᱮᱫ ᱛᱮ, ᱱᱤᱛᱚᱜ ᱡᱚᱠᱷᱚᱱ ᱯᱷᱤᱞᱢ ᱮ ᱥᱩᱴᱤᱝ ᱦᱚᱪᱚ ᱠᱮᱜᱼᱟ, ᱱᱤᱛᱚᱜ ᱫᱩᱱᱤᱭᱟᱹ ᱨᱤᱱ ᱦᱚᱲ ᱡᱷᱚᱛᱚ ᱦᱚᱲ ᱠᱚ ᱠᱩᱥᱤᱭᱟᱜ ᱠᱟᱱᱟ ᱚᱱᱟ ᱯᱷᱤᱞᱢ᱾ ᱢᱟᱱᱮ ᱟᱹᱰᱤ ᱟᱢᱮᱡᱤᱝ, ᱢᱟᱱᱮ ᱥᱤᱱ ᱢᱮᱱᱟᱜ ᱟᱠᱟᱫᱼᱟ ᱚᱱᱟ ᱵᱷᱤᱛᱤᱨ ᱨᱮ᱾ ᱢᱤᱫᱴᱮᱱ ᱛᱟᱹᱨᱩᱵ ᱠᱚ ᱫᱮᱠᱷᱟᱣ ᱠᱮᱫᱟ, ᱯᱩᱨᱟᱹ ᱥᱟᱹᱨᱤ ᱛᱟᱹᱨᱩᱵ ᱞᱮᱠᱟᱭ ᱵᱩᱡᱷᱟᱹᱜ ᱠᱟᱱᱟ᱾ ᱟᱹᱰᱤ ᱜᱟᱱ ᱚᱱᱠᱟ ᱜᱮ ᱦᱟᱹᱬᱩ ᱢᱮᱱᱟᱜ ᱟᱠᱟᱫ ᱠᱚᱣᱟ, ᱦᱟᱹᱬᱩ ᱚᱠᱟ ᱥᱮᱫ ᱨᱮᱱ ᱦᱟᱹᱬᱩ ᱛᱟᱨ ᱟᱵᱚ ᱥᱮᱫ ᱨᱮᱱ ᱦᱟᱹᱬᱩ ᱢᱟ ᱵᱟᱝᱟ, ᱚᱱᱟ ᱜᱳᱞ ᱜᱳᱞ ᱜᱮ ᱛᱟᱠᱚᱣᱟ ᱢᱮᱫ, ᱵᱚᱛᱚᱨ ᱜᱮᱠᱚ ᱧᱮᱞᱚᱜᱼᱟ᱾ ᱩᱱᱠᱩ ᱦᱟᱹᱬᱩ ᱥᱚᱠᱛᱚ ᱰᱷᱮᱨ ᱢᱮᱱᱟᱜ ᱠᱚᱣᱟ᱾ ᱛᱚ ᱚᱱᱮ ᱚᱱᱠᱟ ᱢᱟᱱᱮ ᱟᱨᱦᱚᱸ ᱜᱩᱰᱩ ᱠᱚ ᱢᱮᱱᱟᱜ ᱟᱠᱟᱫ ᱠᱚᱣᱟ, ᱢᱟᱱᱮ ᱟᱹᱰᱤ ᱵᱷᱮᱜᱟᱨ ᱵᱷᱮᱜᱟᱨ, ᱵᱷᱮᱜᱟᱨ ᱵᱷᱮᱜᱟᱨ ᱠᱚ ᱢᱟᱱᱮ ᱡᱤᱵᱽ ᱡᱤᱭᱟᱹᱞᱤ ᱠᱚᱠᱚ ᱫᱮᱠᱷᱟᱣ ᱟᱠᱟᱫ ᱠᱚᱣᱟ᱾ ᱡᱮᱦᱮᱛᱩ ᱵᱤᱨ ᱨᱮᱠᱚ ᱥᱩᱴᱤᱝ ᱠᱟᱜᱼᱟ, ᱟᱨ ᱵᱤᱨ ᱨᱮ ᱩᱱᱠᱩᱣᱟᱜ ᱥᱤᱱ ᱛᱟᱦᱮᱸ ᱠᱟᱱᱟ, ᱵᱤᱨ ᱵᱷᱤᱛᱤᱨ ᱨᱮ ᱟᱠᱚ ᱫᱚ ᱢᱤᱫᱴᱟᱝ ᱟᱹᱫᱤᱵᱟᱹᱥᱤ ᱞᱮᱠᱟᱱ ᱡᱟᱹᱛᱤ ᱦᱚᱲ ᱜᱮ ᱚᱱᱟ ᱵᱷᱤᱛᱤᱨ ᱨᱮᱠᱚ ᱛᱟᱦᱮᱱᱟ, ᱚᱸᱰᱮ ᱜᱮᱠᱚ ᱵᱟᱧᱪᱟᱜᱼᱟ, ᱟᱠᱚᱭᱤᱡ ᱵᱚᱸᱜᱟ ᱵᱩᱨᱩ ᱢᱮᱱᱟᱭᱟ, ᱚᱱᱮ ᱚᱱᱠᱟ᱾ ᱛᱚ ᱟᱨ ᱢᱤᱫᱴᱟᱝ ᱜᱨᱩᱯ ᱟᱠᱚᱨᱮᱱ ᱠᱚ ᱛᱟᱦᱮᱱ ᱠᱟᱱᱟ, ᱩᱱᱠᱩ ᱦᱚᱸ ᱢᱤᱫᱴᱟᱝ ᱟᱹᱫᱤᱵᱟᱹᱥᱤ ᱞᱮᱠᱟᱱ ᱠᱚ, ᱩᱱᱠᱩ ᱫᱚ ᱦᱮᱸᱫᱮ ᱜᱮᱠᱚ ᱧᱮᱞᱚᱜᱼᱟ᱾ ᱩᱱᱠᱩ ᱫᱚ ᱪᱮᱫ ᱠᱚ ᱪᱤᱠᱟᱹᱭᱟ? ᱱᱩᱠᱩ ᱡᱚ ᱡᱟᱱ ᱠᱚ, ᱱᱩᱠᱩ ᱡᱚ ᱪᱟᱲᱚᱱ ᱠᱚᱣᱟ ᱠᱚ, ᱱᱩᱠᱩ ᱡᱚ ᱵᱚᱸᱜᱟ ᱵᱩᱨᱩ ᱠᱟᱛᱮ ᱪᱟᱲᱚᱱ ᱵᱚᱱ ᱫᱚᱠᱚ ᱡᱟᱦᱟᱸ ᱞᱮᱠᱟ, ᱢᱟᱱᱮ ᱱᱩᱠᱩ ᱚᱡᱷᱟ ᱢᱚᱡᱷᱟᱜ ᱫᱚᱠᱚ, ᱚᱱᱮ ᱚᱱᱠᱟᱱ ᱠᱚ ᱟᱨ ᱢᱤᱫᱴᱟᱝ ᱜᱨᱩᱯ ᱫᱚᱠᱚ ᱫᱮᱠᱷᱟᱣ ᱟᱠᱟᱫ ᱠᱚᱣᱟ᱾ ᱩᱱᱤ ᱵᱚᱸᱜᱟ ᱵᱩᱨᱩ ᱠᱟᱛᱮ ᱫᱩᱱᱤᱭᱟᱹ ᱠᱟᱛᱮ ᱢᱟᱱᱮ ᱵᱚᱱᱫᱷᱚᱱ ᱠᱚᱣᱟ ᱠᱚ᱾ ᱚᱠᱟᱨᱮ ᱯᱩᱛᱲᱟᱹ ᱠᱚ ᱦᱟᱸᱰᱮ ᱠᱚ ᱤᱭᱟᱹ ᱠᱟᱱᱴᱟ ᱠᱟᱭᱟ ᱫᱟᱨᱮ ᱨᱮ, ᱵᱟᱠᱷᱟᱡ ᱫᱚ ᱢᱤᱫᱴᱟᱝ ᱦᱟᱹᱬᱩ ᱛᱟᱹᱱᱤᱡ ᱠᱚ ᱠᱟᱱᱴᱟ ᱠᱟᱭᱟ, ᱚᱱᱮ ᱚᱱᱠᱟᱱᱟᱜ ᱥᱤᱱ ᱩᱱᱠᱩᱣᱟᱜ ᱢᱮᱱᱟᱜ ᱠᱟᱜᱼᱟ᱾ ᱩᱱᱠᱩ ᱟᱨ ᱢᱤᱫᱴᱟᱝ ᱜᱨᱩᱯ ᱡᱚ ᱟᱹᱫᱤᱵᱟᱹᱥᱤ ᱢᱮᱱᱟᱜ ᱠᱚᱫᱚ, ᱩᱱᱠᱩ ᱵᱚᱸᱜᱟ ᱵᱩᱨᱩ ᱠᱟᱛᱮ ᱱᱩᱠᱩ ᱠᱚ ᱠᱚᱱᱴᱨᱳᱞᱮᱫ ᱠᱚᱣᱟ᱾ ᱢᱟᱱᱮ ᱟᱹᱰᱤ ᱮᱴᱟᱜ ᱥᱴᱳᱨᱤ, ᱪᱮᱫ ᱤᱧ ᱞᱟᱹᱭᱟ, ᱞᱟᱹᱭ ᱞᱮᱠᱷᱟᱱ ᱵᱟᱝ ᱪᱟᱵᱟᱜᱼᱟ, ᱚᱱᱠᱟᱱ ᱥᱴᱳᱨᱤ ᱠᱟᱱᱟ᱾ ᱧᱮᱞ ᱞᱮᱠᱷᱟᱱ ᱯᱮ ᱴᱷᱤᱠᱟᱹ ᱫᱟᱲᱮᱭᱟᱜᱼᱟ, ᱞᱟᱹᱭ ᱵᱟᱝ ᱦᱩᱭᱩᱜᱼᱟ᱾ ᱡᱟᱦᱟᱸᱭ ᱠᱚᱯᱮ ᱧᱮᱞ ᱠᱟᱜᱼᱟ ᱯᱮ ᱵᱟᱲᱟᱭ ᱠᱟᱜᱼᱟ, ᱡᱟᱦᱟᱸᱭ ᱠᱚ ᱵᱟᱝ ᱯᱮ ᱧᱮᱞ ᱠᱟᱜᱼᱟ ᱵᱟᱝ ᱯᱮ ᱵᱟᱲᱟᱭᱟ᱾ ᱠᱟᱱᱛᱟᱨᱟ ᱪᱟᱯᱴᱟᱨ 1 ᱵᱟᱨᱤᱯᱚᱫᱟ ᱨᱮᱦᱚᱸᱭ ᱯᱚᱠᱟᱣ ᱠᱟᱜᱼᱟᱭ, ᱟᱨ ᱚᱠᱟ ᱠᱚᱨᱮ ᱯᱚᱠᱟᱣ ᱠᱟᱜᱼᱟᱭ ᱥᱩᱨ ᱠᱚᱨᱮ, ᱧᱮᱞ ᱛᱟᱵᱚᱱ ᱯᱮ᱾ ᱮᱠᱡᱮᱠᱴ ᱟᱵᱚᱣᱟᱜ ᱥᱴᱳᱨᱤ᱾ ᱟᱨ ᱟᱵᱚ ᱫᱚ ᱠᱷᱟᱹᱞᱤ, ᱪᱮᱫ ᱤᱧ ᱞᱟᱹᱭᱟ, ᱟᱵᱚ ᱫᱚ ᱠᱷᱟᱹᱞᱤ ᱢᱟᱱᱮ ᱫᱤᱠᱩᱣᱟᱜ ᱪᱷᱟᱹᱛᱤᱠᱟᱜ ᱫᱷᱚᱨᱚᱢ ᱜᱮᱵᱚᱱ ᱯᱟᱸᱡᱟᱭᱮᱫᱼᱟ, ᱦᱟᱹᱱᱠᱩᱣᱟᱜ ᱫᱷᱚᱨᱚᱢ ᱠᱚ ᱟᱯᱱᱟᱨ ᱵᱟᱠᱷᱨᱟ ᱵᱚᱱ ᱪᱷᱩᱴᱟᱹᱣ ᱟᱠᱟᱱᱟ ᱡᱳᱨᱥᱳᱨ᱾ ᱚᱲᱟᱜ ᱠᱚᱨᱮ ᱫᱚ ᱫᱩᱱᱤᱭᱟᱹ ᱵᱚᱸᱜᱟ ᱵᱚᱱ ᱴᱷᱟᱶᱮᱫ ᱠᱚᱣᱟ, ᱢᱟᱱᱮ ᱪᱷᱟᱹᱛᱤᱠ ᱠᱚᱨᱮᱱ᱾ ᱢᱟᱱᱮ ᱥᱟᱹᱨᱤ ᱱᱚᱣᱟ ᱯᱷᱤᱞᱢ ᱧᱮᱞ ᱯᱚᱨᱮ ᱤᱧ ᱱᱤᱱᱟᱹᱜ ᱤᱧ ᱠᱚᱱᱯᱷᱟᱨᱢ ᱮᱱᱟ, ᱢᱟᱱᱮ ᱢᱟᱲᱟᱝ ᱦᱚᱸᱧ ᱠᱚᱱᱯᱷᱟᱨᱢ ᱛᱟᱦᱮᱸᱜᱼᱟ, ᱢᱮᱱᱠᱷᱟᱱ ᱟᱨ ᱠᱟᱹᱡ ᱤᱧ ᱠᱚᱱᱯᱷᱟᱨᱢ ᱮᱱᱟ᱾ ᱯᱷᱤᱞᱢ ᱨᱮ ᱡᱟᱦᱟᱸ ᱠᱚ ᱫᱮᱠᱷᱟᱣ ᱠᱟᱜᱼᱟ ᱥᱮ, ᱚᱱᱟ ᱤᱫᱤ ᱠᱟᱛᱮ ᱚᱱᱮ ᱡᱮ ᱵᱤᱞᱤᱵᱷ ᱢᱮᱱᱟᱜ ᱫᱚ, ᱵᱤᱥᱣᱟᱥ ᱢᱮᱱᱟᱜ ᱫᱚ ᱟᱵᱚᱣᱟᱜ ᱵᱚᱸᱜᱟ ᱵᱩᱨᱩ ᱪᱮᱛᱟᱱ ᱨᱮ, ᱚᱱᱟ ᱟᱨ ᱠᱟᱹᱡ ᱥᱴᱨᱚᱝᱚᱜᱼᱟ᱾ ᱢᱟᱱᱮ ᱠᱟᱛᱷᱟ ᱫᱚ ᱦᱩᱭᱩᱜ ᱠᱟᱱᱟ, ᱵᱚᱸᱜᱟ ᱵᱩᱨᱩ ᱫᱚ ᱟᱵᱚ ᱫᱚ ᱨᱩᱣᱟᱹᱜ ᱫᱚ ᱵᱟᱭ ᱵᱮᱥ ᱢᱮᱭᱟᱭ, ᱚᱱᱟ ᱵᱟᱠᱷᱨᱟ ᱛᱮ ᱟᱵᱚ ᱨᱟᱱ ᱡᱚᱢ ᱦᱩᱭᱟᱢ ᱠᱟᱱᱟ᱾ ᱟᱪᱪᱷᱟ, ᱵᱚᱸᱜᱟ ᱵᱩᱨᱩ ᱫᱚ ᱟᱵᱚ ᱫᱚ ᱚᱞᱚᱜ ᱨᱮᱫᱚ ᱦᱟᱸᱜ ᱵᱟᱭ ᱯᱟᱥ ᱢᱮᱭᱟ, ᱚᱱᱟ ᱵᱟᱠᱷᱨᱟ ᱛᱮᱫᱚ ᱟᱵᱚ ᱜᱮ ᱚᱞ ᱦᱩᱭ ᱟᱵᱚᱱᱟ᱾ ᱢᱮᱱᱠᱷᱟᱱ ᱩᱱᱤ ᱡᱮ ᱯᱟᱹᱛᱭᱟᱹᱣ, ᱵᱚᱸᱜᱟ ᱵᱩᱨᱩ ᱟᱥᱤᱥᱮ ᱤᱢᱟᱹᱧ ᱠᱟᱱᱟ, ᱟᱥᱤᱨᱵᱟᱫᱤᱧ ᱠᱟᱱᱟ, ᱚᱱᱟ ᱠᱷᱟᱹᱛᱤᱨ ᱛᱮᱦᱮᱧ ᱤᱧ ᱱᱚᱰᱮ ᱦᱟᱸᱜ ᱢᱟᱨᱠ ᱰᱷᱮᱨ ᱧᱚᱜ ᱤᱧ ᱫᱚᱦᱚᱭᱟ, ᱵᱮᱥ ᱴᱷᱤᱠ ᱤᱧ ᱚᱞᱚᱜᱼᱟ, ᱚᱱᱮ ᱡᱮ ᱯᱟᱹᱛᱭᱟᱹᱣ ᱢᱤᱫᱴᱟᱝ, ᱚᱱᱮ ᱚᱱᱟ ᱫᱚ ᱵᱚᱸᱜᱟ ᱵᱩᱨᱩ ᱫᱟᱨᱟᱭ ᱛᱮᱜᱮ ᱦᱤᱡᱩᱜᱼᱟ᱾ ᱚᱠᱚᱭ ᱦᱚᱲ ᱦᱚᱸ ᱩᱱᱤ ᱢᱮᱛᱟᱢᱟᱭ, "ᱤᱧᱟᱹᱜ ᱠᱟᱛᱷᱟ ᱟᱸᱡᱚᱢ ᱢᱮ, ᱱᱚᱝᱠᱟ ᱱᱚᱝᱠᱟ ᱠᱟᱹᱢᱤ ᱢᱮ", ᱩᱱᱤ ᱫᱚ ᱵᱟᱭ ᱯᱟᱹᱛᱭᱟᱹᱣ ᱢᱟ᱾ ᱢᱮᱱᱠᱷᱟᱱ ᱵᱚᱸᱜᱟ ᱵᱩᱨᱩ ᱠᱟᱛᱷᱟ ᱢᱮᱛᱟᱭ ᱢᱮ, ᱚᱱᱟ ᱫᱚᱭ ᱯᱟᱹᱛᱭᱟᱹᱜᱼᱟ᱾ ᱵᱚᱸᱜᱟ ᱵᱩᱨᱩ ᱠᱟᱛᱮ ᱢᱮᱛᱟᱭ ᱢᱮ, "ᱜᱩᱨᱩᱵᱟᱨ ᱟᱨ ᱨᱚᱵᱤᱵᱟᱨ ᱫᱚ ᱡᱤᱞ ᱟᱞᱚᱯᱮ ᱡᱚᱢᱟ, ᱮᱱ ᱦᱤᱞᱳᱜ ᱫᱚ ᱜᱮᱡ ᱜᱩᱨᱤᱡ ᱠᱟᱛᱮ ᱚᱲᱟᱜ ᱨᱮ ᱫᱷᱩᱯ ᱠᱚ ᱟᱛᱟᱨ ᱛᱟᱵᱚᱱ ᱯᱮ", ᱚᱱᱟ ᱫᱚᱠᱚ ᱯᱟᱹᱛᱭᱟᱹᱜᱼᱟ᱾ ᱟᱨ ᱱᱚᱝᱠᱟ ᱱᱚᱨᱢᱟᱞ ᱦᱚᱲ ᱢᱤᱫᱴᱟᱝ ᱥᱟᱶᱛᱟ ᱥᱩᱥᱟᱹᱨ ᱨᱮ ᱦᱤᱡᱩᱜ ᱛᱮ ᱞᱟᱹᱭᱟᱭ, "ᱜᱩᱨᱩᱵᱟᱨ ᱨᱚᱵᱤᱵᱟᱨ ᱫᱚ ᱟᱹᱭᱥᱟᱹ ᱟᱞᱚᱯᱮ ᱡᱚᱢᱟ, ᱟᱨ ᱵᱟᱭ ᱴᱷᱤᱠ ᱠᱟᱱᱟ, ᱚᱱᱟ ᱫᱚ ᱴᱷᱤᱠ ᱵᱟᱝᱟ", ᱚᱱᱟ ᱫᱚ ᱚᱠᱚᱭ ᱦᱚᱸ ᱵᱟᱠᱚ ᱯᱟᱹᱛᱭᱟᱹᱜᱼᱟ᱾ ᱛᱚ ᱚᱱᱮ ᱡᱮ ᱯᱟᱹᱛᱭᱟᱹᱣ ᱢᱮᱱᱟᱜ ᱫᱚ ᱵᱚᱸᱜᱟ ᱵᱩᱨᱩ ᱪᱮᱛᱟᱱ ᱨᱮ, ᱚᱱᱮ ᱚᱱᱟ ᱥᱤᱱ ᱠᱚ ᱫᱮᱠᱷᱟᱣ ᱠᱟᱜᱼᱟ ᱠᱟᱱᱛᱟᱨᱟ ᱪᱮᱯᱴᱟᱨ 1 ᱨᱮ᱾ ᱚᱱᱟ ᱠᱷᱟᱹᱛᱤᱨ ᱡᱩᱫᱤ ᱯᱟᱹᱛᱭᱟᱹᱣ ᱛᱟᱦᱮᱱᱟ ᱥᱮ, ᱡᱟᱦᱟᱱᱟᱜ ᱦᱚᱸ ᱡᱟᱦᱟᱱᱟᱜ ᱠᱟᱹᱢᱤ ᱥᱟᱠᱥᱮᱥᱚᱜ ᱜᱮ ᱛᱟᱵᱚᱱᱟ᱾ ᱟᱨ ᱚᱱᱮ ᱡᱮ ᱨᱩᱢᱩᱜ ᱠᱟᱱ ᱛᱟᱵᱚᱱ ᱟᱵᱚ, ᱢᱟᱱᱮ ᱚᱱᱟ ᱫᱚ ᱯᱨᱟᱭ ᱦᱟᱸᱜ ᱡᱷᱚᱛᱚ ᱟᱹᱛᱩ ᱫᱤᱥᱚᱢ ᱨᱮᱜᱮ, ᱢᱟᱱᱮ ᱥᱮᱫᱟᱭ ᱠᱷᱚᱱ ᱫᱚ ᱚᱱᱠᱟ ᱜᱮ, ᱟᱠᱚ ᱠᱚᱨᱱᱟᱴᱚᱠ ᱥᱮᱫ ᱨᱮᱦᱚᱸ ᱚᱱᱟ ᱠᱟᱞᱪᱟᱨ ᱢᱮᱱᱟᱜ ᱜᱮᱭᱟ, ᱛᱟᱢᱤᱞᱱᱟᱰᱩ, ᱛᱮᱞᱩᱜᱩ ᱫᱤᱥᱚᱢ ᱨᱮᱦᱚᱸ ᱢᱮᱱᱟᱜ ᱜᱮᱭᱟ, ᱟᱱᱫᱷᱨᱚ ᱯᱨᱚᱫᱮᱥ ᱥᱮᱫ ᱨᱮ, ᱛᱟᱯᱚᱨᱮ ᱳᱭᱮᱥᱴ ᱵᱮᱝᱜᱚᱞ ᱦᱩᱭᱱᱟ, ᱜᱚᱴᱟ ᱜᱚᱴᱟ ᱫᱷᱟᱨᱟ ᱨᱮᱜᱮ ᱦᱟᱸᱜ ᱢᱮᱱᱟᱜ ᱠᱟᱜᱼᱟ ᱚᱱᱠᱟᱱ ᱠᱟᱞᱪᱟᱨ ᱫᱚ᱾ ᱟᱵᱚᱣᱟᱜ ᱡᱟᱦᱟᱸ ᱞᱮᱠᱟ ᱢᱮᱱᱟᱜᱼᱟ, ᱚᱱᱮ ᱡᱮ ᱨᱩᱢᱩᱜ ᱟᱠᱚ, ᱵᱚᱸᱜᱟ ᱵᱩᱨᱩᱭᱟᱠᱚ, ᱜᱚᱴᱟ ᱫᱷᱟᱨᱟ ᱜᱮ᱾ ᱟᱹᱛᱩ ᱨᱤᱱᱤᱡ ᱫᱮᱵᱛᱟ ᱡᱟᱦᱟᱸᱭ ᱵᱚᱱ ᱢᱮᱛᱟᱭ ᱠᱟᱱᱟ, ᱟᱹᱛᱩ ᱟᱭᱳ ᱵᱟᱠᱷᱟᱡ ᱢᱟᱨᱟᱝ ᱵᱩᱨᱩ, ᱡᱟᱦᱮᱨ ᱟᱭᱳ, ᱚᱱᱮ ᱠᱚ ᱛᱟᱦᱮᱱ ᱫᱚ᱾ ᱛᱚ ᱩᱱᱤ ᱩᱱᱠᱩ ᱜᱮ ᱡᱮ ᱵᱚᱸᱜᱟ ᱵᱩᱨᱩ ᱠᱟᱛᱮ ᱩᱱᱤ ᱡᱮ ᱢᱤᱫᱴᱟᱝ ᱦᱤᱡᱩᱜ ᱠᱟᱱᱟ ᱯᱟᱣᱟᱨ, ᱤᱱᱟᱹ ᱯᱚᱨᱮ ᱡᱟᱦᱟᱱᱟᱜ ᱵᱚᱱ ᱠᱟᱹᱢᱤᱭᱮᱫᱼᱟ, ᱡᱮ ᱥᱟᱠᱥᱮᱥᱚᱜ ᱠᱟᱱ ᱫᱚ, ᱚᱱᱮ ᱚᱱᱟ ᱡᱤᱱᱤᱥ ᱠᱚᱠᱚ ᱫᱮᱠᱷᱟᱣ ᱠᱟᱜᱼᱟ᱾ ᱛᱚ ᱟᱹᱰᱤ ᱠᱩᱥᱤ ᱵᱩᱡᱷᱟᱹᱣᱮᱱᱟ᱾ ᱟᱨ ᱟᱵᱚ ᱡᱟᱦᱟᱸᱧ ᱞᱟᱹᱭᱮᱜᱼᱟ, ᱡᱟᱦᱟᱸ ᱞᱮᱠᱟ ᱟᱵᱚ ᱫᱚ ᱮᱴᱟᱜ ᱠᱚ ᱵᱚᱱ ᱯᱟᱸᱡᱟᱭᱮᱫ ᱠᱚᱣᱟ, ᱢᱮᱱᱠᱷᱟᱱ ᱟᱵᱚ ᱴᱷᱮᱡ ᱜᱮ ᱫᱟᱲᱮ ᱫᱚ ᱢᱮᱱᱟᱜ ᱠᱟᱜᱼᱟ᱾ ᱟᱵᱚ ᱡᱩᱫᱤ ᱯᱟᱹᱛᱭᱟᱹᱣ ᱠᱚᱣᱟ ᱵᱚᱱ, ᱚᱱᱠᱟ ᱜᱮ ᱵᱚᱸᱜᱟ ᱞᱮᱠᱟ ᱵᱚᱱ ᱯᱟᱹᱛᱭᱟᱹᱣ ᱠᱚᱣᱟ ᱟᱵᱚᱨᱮᱱ ᱵᱚᱸᱜᱟ ᱵᱩᱨᱩ ᱜᱮ, ᱛᱚᱵᱮ ᱚᱱᱟ ᱤᱫᱤ ᱠᱟᱛᱮᱫ ᱜᱮ ᱟᱵᱚᱣᱟᱜ ᱨᱩᱣᱟᱹ ᱦᱟᱹᱥᱩ ᱡᱷᱚᱛᱚᱱᱟᱜ ᱴᱷᱤᱠ ᱦᱩᱭ ᱫᱟᱲᱮᱭᱟᱜᱼᱟ᱾ ᱯᱟᱹᱛᱭᱟᱹᱣ ᱛᱟᱦᱮᱸ ᱫᱚᱨᱠᱟᱨ᱾ ᱡᱩᱫᱤ ᱵᱟᱵᱚᱱ ᱯᱟᱹᱛᱭᱟᱹᱣ ᱮᱭᱟ, ᱟᱫᱚ ᱫᱷᱤᱨᱤ ᱜᱮᱵᱚᱱ ᱞᱟᱹᱭᱟ, ᱱᱚᱣᱟ ᱫᱚ ᱫᱷᱤᱨᱤ ᱠᱟᱱᱟ ᱪᱮᱫ᱾ ᱢᱮᱱᱠᱷᱟᱱ ᱯᱟᱹᱛᱭᱟᱹᱣ ᱡᱩᱫᱤ ᱛᱟᱦᱮᱱᱟ, ᱚᱱᱟ ᱫᱷᱤᱨᱤ ᱜᱮ ᱵᱚᱸᱜᱟ ᱢᱮᱱᱛᱮ ᱵᱚᱱ ᱢᱟᱱᱚᱛᱮᱭᱟ᱾ ᱛᱚ ᱱᱚᱜᱼᱚ ᱱᱚᱝᱠᱟ ᱠᱟᱛᱷᱟ, ᱟᱹᱰᱤ ᱢᱟᱱᱮ ᱦᱟᱦᱟᱲᱟᱧ ᱵᱩᱡᱷᱟᱹᱣ ᱠᱮᱜᱼᱟ ᱚᱱᱟ ᱯᱷᱤᱞᱢ ᱧᱮᱞ ᱠᱟᱛᱮᱫ, ᱢᱟᱱᱮ ᱛᱤᱱᱟᱹᱜ ᱜᱟᱹᱦᱤᱨ ᱩᱱᱤ ᱨᱟᱭᱴᱟᱨ, ᱰᱟᱭᱨᱮᱠᱴᱚᱨ ᱡᱟᱦᱟᱸᱭ ᱟᱠᱴᱚᱨ ᱦᱤᱨᱳ ᱞᱮᱠᱟᱛᱮ ᱠᱟᱹᱢᱤ ᱠᱟᱜᱼᱟᱭ ᱨᱤᱥᱚᱵ ᱥᱮᱴᱴᱤ, ᱩᱱᱤ ᱛᱤᱱᱟᱹᱜ ᱜᱟᱹᱦᱤᱨ ᱛᱮ ᱩᱭᱦᱟᱹᱨ ᱛᱤᱭᱳᱜ ᱠᱟᱛᱮ ᱚᱱᱟ ᱯᱷᱤᱞᱢ ᱮ ᱵᱮᱱᱟᱣ ᱠᱮᱜᱼᱟᱭ᱾ ᱠᱳᱴᱤ ᱠᱳᱴᱤ ᱴᱟᱠᱟ ᱤᱱᱵᱷᱮᱥᱴ ᱠᱟᱛᱮᱫ ᱠᱚ ᱵᱮᱱᱟᱣ ᱠᱟᱜᱼᱟ ᱚᱱᱟ ᱯᱷᱤᱞᱢ᱾ ᱢᱟᱱᱮ ᱚᱱᱮ ᱡᱮ ᱠᱟᱞᱪᱟᱨ, ᱡᱚᱛᱚ ᱟᱹᱛᱩ ᱨᱮᱱᱟᱜ ᱠᱟᱞᱪᱟᱨ, ᱚᱱᱟ ᱪᱮᱛᱟᱱ ᱨᱮᱫᱚ ᱚᱠᱚᱭᱟᱜ ᱦᱚᱸ ᱱᱚᱡᱚᱨ ᱵᱟᱹᱱᱩᱜᱼᱟ᱾ ᱟᱨ ᱦᱤᱱᱫᱤ ᱵᱟᱞᱟ ᱢᱟᱠᱚ ᱵᱮᱱᱟᱣᱟ ᱦᱟᱱᱮ ᱯᱷᱚᱨᱮᱱ ᱴᱮᱠᱱᱳᱞᱚᱡᱤ ᱤᱫᱤ ᱠᱟᱛᱮ, ᱫᱩᱱᱤᱭᱟᱹ ᱴᱮᱠᱱᱳᱞᱚᱡᱤ ᱤᱫᱤ ᱠᱟᱛᱮ᱾ ᱱᱩᱭ ᱫᱚ ᱴᱮᱠᱱᱳᱞᱚᱡᱤ ᱯᱷᱮᱠᱱᱳᱞᱚᱡᱤ ᱤᱫᱤ ᱠᱟᱛᱮ ᱫᱚ ᱵᱟᱭ ᱵᱮᱱᱟᱣ ᱠᱟᱜᱼᱟ ᱥᱴᱳᱨᱤ ᱨᱮᱫᱚ᱾ ᱱᱩᱭ ᱫᱚ ᱪᱮᱫ ᱮ ᱵᱮᱱᱟᱣ ᱠᱮᱜᱼᱟ? ᱟᱹᱛᱩ ᱨᱮᱱᱟᱜ, ᱟᱹᱛᱩ ᱨᱮᱠᱚ ᱛᱟᱦᱮᱱ ᱫᱚ ᱱᱩᱠᱩ ᱟᱹᱫᱤᱵᱟᱹᱥᱤ ᱦᱚᱲ ᱠᱚ, ᱨᱮᱸᱜᱮᱡ ᱱᱟᱪᱟᱨ ᱦᱚᱲ ᱠᱚ, ᱩᱱᱠᱩ ᱡᱮ ᱯᱟᱹᱛᱭᱟᱹᱣ ᱢᱮᱱᱟᱜ ᱫᱚ ᱟᱹᱛᱩ ᱡᱟᱦᱮᱨ ᱜᱟᱲ ᱪᱮᱛᱟᱱ ᱨᱮ, ᱵᱟᱠᱷᱟᱡ ᱱᱚᱜᱼᱚ ᱱᱚᱝᱠᱟ ᱫᱷᱤᱨᱤ ᱪᱮᱛᱟᱱ ᱨᱮ ᱵᱚᱸᱜᱟ ᱵᱩᱨᱩ, ᱱᱚᱜᱼᱚᱭ ᱡᱮ ᱱᱮᱪᱚᱨ ᱠᱚ, ᱡᱟᱦᱟᱸᱭ ᱠᱚᱠᱚ ᱵᱚᱸᱜᱟᱭᱮᱫ ᱠᱚᱣᱟ, ᱱᱮᱪᱚᱨ ᱠᱚ ᱵᱚᱸᱜᱟᱣᱟᱜ ᱠᱟᱱᱟ, ᱵᱤᱨ ᱠᱚ ᱵᱟᱧᱪᱟᱣᱮᱜᱼᱟ ᱟᱠᱚ ᱠᱷᱟᱹᱛᱤᱨ ᱛᱮ, ᱡᱟᱦᱟᱸᱭ ᱵᱤᱨ ᱨᱮ ᱵᱚᱞᱚᱱ ᱠᱚ ᱵᱚᱛᱚᱨᱚᱜᱼᱟ᱾ ᱱᱚᱜᱼᱚᱭ ᱡᱮ, ᱱᱚᱜᱼᱚᱭ ᱱᱚᱣᱟ ᱠᱚ ᱥᱤᱥᱴᱮᱢ ᱢᱮᱱᱟᱜ ᱟᱠᱟᱫ ᱫᱚ, ᱱᱚᱜᱼᱚᱭ ᱱᱚᱣᱟ ᱡᱤᱱᱤᱥ ᱩᱱᱤ ᱯᱷᱤᱞᱢ ᱢᱟᱫᱽᱫᱷᱚᱢ ᱛᱮ ᱫᱚᱨᱥᱟᱣ ᱠᱟᱜᱼᱟᱭ᱾ ᱟᱨ ᱚᱱᱟ ᱯᱷᱤᱞᱢ ᱟᱹᱰᱤ ᱜᱟᱱ ᱠᱚ ᱧᱮᱞᱮᱫ, ᱟᱹᱰᱤ ᱜᱟᱱ ᱠᱚ ᱠᱩᱥᱤᱭᱟᱜ ᱠᱟᱱᱟ, ᱡᱷᱚᱛᱚ ᱦᱚᱲ ᱜᱮᱠᱚ ᱟᱯᱨᱤᱥᱤᱭᱮᱴ ᱮ ᱠᱟᱱᱟ, ᱟᱨ ᱚᱱᱟ ᱥᱟᱞᱟᱜ ᱛᱮ ᱡᱷᱚᱛᱚ ᱦᱚᱲ ᱜᱮᱠᱚ ᱥᱟᱨᱦᱟᱣ ᱠᱟᱱᱟ᱾ ᱢᱟᱱᱮ ᱥᱩᱯᱟᱨ ᱰᱩᱯᱟᱨ ᱦᱤᱴ, ᱢᱟᱱᱮ ᱟᱹᱰᱤ ᱦᱤᱴ ᱵᱩᱡᱷᱟᱹᱜ ᱠᱟᱱᱟ᱾ ᱧᱮᱞ ᱯᱚᱨᱮ ᱚᱠᱚᱭ ᱦᱚᱸ ᱢᱤᱫᱴᱟᱝ ᱜᱟᱱ ᱱᱮᱜᱮᱴᱤᱵᱷ ᱢᱟᱨᱠᱤᱝ ᱵᱟᱹᱱᱩᱜ ᱠᱟᱜᱼᱟ ᱡᱮ ᱱᱚᱣᱟ ᱯᱷᱤᱞᱢ ᱵᱮᱥ ᱵᱟᱭ ᱵᱩᱡᱷᱟᱹᱜ ᱠᱟᱱᱟ᱾ ᱚᱱᱮ ᱡᱟᱦᱟᱸ ᱞᱮᱠᱟ ᱥᱤᱱ ᱫᱮᱠᱷᱟᱣ ᱟᱠᱟᱱᱟ ᱥᱮ, ᱟᱹᱰᱤ ᱠᱷᱟᱛᱟᱨᱱᱟᱠ᱾ ᱨᱟᱡᱟ ᱢᱚᱦᱟᱨᱟᱡᱽ ᱠᱚ ᱚᱱᱟᱨᱮ ᱢᱮᱱᱟᱜ ᱠᱟᱜ ᱠᱚᱣᱟ, ᱚᱱᱠᱟᱱ ᱠᱟᱹᱦᱱᱤ ᱟᱵᱚ ᱥᱮᱫᱟᱭ ᱡᱟᱦᱟᱸ ᱞᱮᱠᱟ ᱨᱟᱡᱟ ᱢᱚᱦᱟᱨᱟᱡᱽ ᱠᱚ ᱛᱟᱦᱮᱸ ᱠᱟᱱᱟ, ᱚᱱᱮ ᱚᱱᱠᱟᱱᱟᱜ ᱯᱩᱨᱟᱹ ᱠᱟᱹᱦᱱᱤ, ᱟᱵᱚ ᱟᱹᱛᱩ ᱫᱤᱥᱚᱢ ᱨᱮᱱᱟᱜ ᱠᱟᱹᱦᱱᱤ ᱞᱮᱠᱟᱱᱟᱜ, ᱢᱟᱱᱮ ᱡᱷᱚᱛᱚ ᱦᱚᱲ ᱵᱚᱱ ᱨᱤᱞᱮᱴ ᱫᱟᱲᱮᱭᱟᱜᱼᱟ ᱱᱚᱣᱟ᱾ ᱡᱷᱚᱛᱚ ᱦᱚᱲ ᱜᱮ ᱵᱟᱡᱟᱨ ᱛᱮ ᱡᱩᱫᱤ ᱱᱤᱛ ᱡᱟᱦᱟᱸᱭ ᱠᱚᱠᱚ ᱪᱟᱞᱟᱣ ᱟᱠᱟᱱᱟ, ᱩᱱᱠᱩ ᱦᱚᱸ ᱢᱤᱫ ᱫᱤᱱ ᱦᱤᱞᱳᱜ ᱫᱚ ᱟᱹᱛᱩ ᱫᱤᱥᱚᱢ ᱨᱮᱜᱮ ᱠᱚ ᱛᱟᱦᱮᱸ ᱠᱟᱱᱟ, ᱚᱸᱰᱮ ᱠᱷᱚᱡ ᱵᱟᱹᱭ ᱵᱟᱹᱭ ᱛᱮ ᱵᱟᱡᱟᱨ ᱥᱮᱫ ᱠᱚ ᱪᱟᱞᱟᱣ ᱟᱠᱟᱱᱟ ᱵᱮᱯᱟᱨ ᱴᱮᱯᱟᱨ ᱠᱟᱛᱮ᱾ ᱛᱚ ᱚᱱᱮ ᱚᱱᱠᱟᱱᱟᱜ ᱡᱤᱱᱤᱥ ᱠᱚ ᱱᱚᱣᱟ ᱯᱷᱤᱞᱢ ᱨᱮ ᱫᱮᱠᱷᱟᱣ ᱟᱠᱟᱱᱟ᱾ ᱢᱟᱱᱮ ᱯᱷᱟᱥᱴ ᱴᱟᱭᱤᱢ ᱱᱚᱝᱠᱟᱱ ᱯᱷᱤᱞᱢ ᱢᱤᱫᱴᱟᱝ ᱤᱧ ᱧᱮᱞ ᱠᱮᱜᱼᱟ, ᱡᱟᱦᱟᱸ ᱫᱚ ᱟᱵᱚᱣᱟᱜ ᱠᱟᱞᱪᱟᱨ, ᱟᱵᱚᱣᱟᱜ ᱞᱟᱭᱤᱯᱷ ᱥᱟᱞᱟᱜ ᱤᱧ ᱠᱟᱹᱴᱤᱡ ᱤᱧ ᱨᱤᱞᱮᱴ ᱧᱚᱜ ᱠᱮᱜᱼᱟ, ᱟᱨ ᱮᱠᱡᱮᱠᱴ ᱚᱱᱠᱟ ᱜᱮ ᱵᱩᱡᱷᱟᱹᱜ᱾ ᱛᱚ ᱱᱚᱜᱼᱚ ᱱᱚᱣᱟ ᱠᱟᱛᱷᱟ ᱜᱮ ᱤᱧ ᱫᱚ ᱦᱟᱸᱜ ᱵᱟᱹᱧ ᱞᱟᱹᱭ ᱟᱯᱮ ᱠᱟᱱᱟ ᱡᱮ ᱱᱚᱣᱟ ᱯᱷᱤᱞᱢ ᱧᱮᱞ ᱯᱮ, ᱚᱱᱟ ᱫᱚ ᱵᱟᱝᱟ᱾ ᱟᱵᱚᱣᱟᱜ ᱠᱟᱞᱪᱟᱨ ᱤᱫᱤ ᱠᱟᱛᱮ, ᱟᱵᱚᱣᱟᱜ ᱠᱟᱞᱪᱟᱨ ᱠᱚ ᱦᱮᱱᱟᱜᱼᱟ, ᱨᱩᱢ ᱠᱚᱨᱮᱱᱟᱜ, ᱵᱚᱸᱜᱟ ᱵᱩᱨᱩ ᱠᱚᱨᱮᱱᱟᱜ, ᱚᱱᱟ ᱠᱷᱟᱹᱛᱤᱨ ᱟᱵᱚᱣᱟᱜ ᱠᱟᱞᱪᱟᱨ ᱥᱟᱞᱟᱜ ᱤᱧᱤᱧ ᱨᱤᱞᱮᱴ ᱠᱮᱫ ᱠᱷᱟᱹᱛᱤᱨ ᱱᱚᱣᱟ ᱵᱷᱤᱰᱤᱭᱳ ᱫᱚᱧ ᱵᱮᱱᱟᱣᱮᱫᱼᱟ᱾ ᱱᱚᱜᱼᱚ ᱱᱚᱝᱠᱟ ᱠᱟᱛᱷᱟ, ᱟᱵᱚᱣᱟᱜ ᱵᱚᱸᱜᱟ ᱵᱩᱨᱩ ᱪᱮᱛᱟᱱ ᱨᱮᱦᱚᱸ ᱡᱩᱫᱤ ᱠᱟᱹᱴᱤᱡ ᱯᱟᱹᱛᱭᱟᱹᱣ ᱵᱚᱱ ᱫᱚᱦᱚᱭᱟ, ᱪᱷᱟᱹᱛᱤᱠ ᱠᱚᱨᱮᱱ ᱵᱚᱸᱜᱟ ᱵᱩᱨᱩ ᱵᱟᱝ ᱟᱯᱱᱟᱨ ᱠᱟᱛᱮ ᱟᱵᱚᱨᱮᱱ ᱜᱮ ᱡᱩᱫᱤ ᱵᱚᱱ ᱟᱯᱱᱟᱨ ᱠᱚᱣᱟ ᱥᱮ, ᱱᱤᱦᱟᱹᱛᱤ ᱟᱵᱚᱣᱟᱜ ᱠᱟᱹᱢᱤ ᱦᱚᱨ ᱰᱟᱦᱟᱨ ᱡᱷᱚᱛᱚ ᱜᱮ ᱥᱟᱹᱜᱩᱱᱚᱜᱼᱟ ᱢᱮᱱᱛᱮ ᱤᱧᱟᱹᱜ ᱟᱥᱟ᱾ ᱱᱚᱣᱟ ᱵᱷᱤᱰᱤᱭᱳ ᱱᱚᱛᱮ ᱨᱮᱜᱮᱧ ᱢᱩᱪᱟᱹᱫ ᱠᱮᱜᱼᱟ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾